ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱦᱩᱭᱩᱜ ᱠᱟᱱᱟ 27 ᱢᱮ 2025᱾ ᱛᱚ ᱵᱟᱵᱟ ᱚᱱᱛᱮ ᱨᱮ ᱟᱲᱟᱜ ᱮ ᱥᱟᱞᱟᱭᱤᱧ ᱠᱟᱱᱟ, ᱟᱨ ᱟᱲᱟᱜ ᱮ ᱥᱟᱞᱟ ᱦᱩᱭ ᱵᱟᱲᱟ ᱟᱹᱫᱤᱧ ᱛᱮ ᱤᱧ ᱫᱚ ᱩᱛᱩ ᱠᱮᱫ ᱛᱟᱵᱚᱱᱟᱹᱧ ᱟᱲᱟᱜ᱾ ᱛᱚ ᱤᱧ ᱟᱹᱰᱤ ᱞᱚᱠᱤ ᱜᱤᱧ ᱢᱚᱱᱮᱭᱮᱫᱼᱟ ᱱᱤᱡᱮ ᱜᱮ, ᱪᱮᱫᱟᱜ ᱥᱮ ᱵᱟᱵᱟ ᱟᱹᱰᱤ ᱯᱚᱡᱤᱴᱤᱵᱷ ᱦᱚᱲ ᱠᱟᱱᱟᱭ᱾ ᱟᱨ ᱡᱟᱦᱟᱱᱟᱜ ᱟᱢᱟᱜ ᱞᱟᱭᱤᱯᱷ ᱨᱮ ᱯᱨᱚᱵᱞᱮᱢ ᱦᱩᱭ ᱠᱚᱜ ᱨᱮᱦᱚᱸ ᱵᱟᱵᱟ ᱛᱟᱦᱮᱱ ᱠᱷᱟᱱ ᱫᱚ ᱚᱱᱟ ᱥᱚᱞᱵᱷ ᱜᱟᱱᱚᱜᱼᱟ, ᱚᱱᱠᱟᱧ ᱵᱷᱟᱹᱵᱤᱭᱟ᱾ ᱛᱚ ᱢᱟᱱᱮ ᱢᱮᱨᱮᱰ ᱯᱚᱨᱮ ᱤᱱᱞᱚ ᱟᱜ ᱦᱟᱣᱩᱥ ᱨᱮ ᱢᱤᱫ ᱦᱚᱲ ᱡᱩᱫᱤ ᱟᱢᱤᱡ ᱥᱟᱯᱳᱨᱴᱤᱵᱷ ᱯᱟᱨᱥᱚᱱᱮ ᱛᱟᱦᱮᱱ ᱠᱷᱟᱱ ᱫᱚ ᱟᱹᱰᱤ ᱞᱚᱠᱤ ᱜᱮ ᱵᱩᱡᱷᱟᱹᱜᱼᱟ᱾ ᱟᱨ ᱱᱚᱣᱟ ᱞᱩᱜᱽᱲᱤ ᱠᱚ ᱛᱟᱦᱟᱲ ᱵᱤᱦᱟᱹᱲ ᱢᱮᱱᱟᱜᱼᱟ ᱵᱟᱯᱞᱟ ᱯᱚᱨᱮ ᱠᱷᱚᱱ ᱜᱚᱴᱟ, ᱢᱟᱱᱮ ᱱᱩᱱᱟᱹᱜ ᱰᱷᱮᱨ ᱞᱩᱜᱽᱲᱤᱧ ᱩᱰᱩᱠ ᱞᱮᱫ ᱛᱟᱦᱮᱸᱫ, ᱧᱮᱞ ᱫᱟᱲᱮᱭᱟᱜ ᱠᱟᱱᱟ ᱯᱮ, ᱵᱮᱵᱚᱦᱟᱨ ᱫᱚ ᱵᱟᱹᱧ ᱵᱮᱵᱚᱦᱟᱨ ᱟᱠᱟᱫᱼᱟ, ᱠᱤᱱᱛᱩ ᱩᱱᱟᱹᱜ ᱰᱷᱮᱨ ᱥᱟᱹᱲᱤᱧ ᱩᱰᱩᱠ ᱞᱮᱫ ᱛᱟᱦᱮᱸᱫ᱾ ᱛᱚ ᱚᱱᱟ ᱵᱷᱤᱛᱤᱨ ᱠᱷᱚᱱ ᱫᱚ ᱵᱟᱨᱭᱟ ᱜᱟᱱ ᱜᱤᱧ ᱵᱟᱸᱫᱮ ᱟᱠᱟᱱᱟ, ᱟᱨ ᱡᱚᱛᱚ ᱫᱚ ᱱᱚᱝᱠᱟ ᱩᱰᱩᱠ ᱟᱛᱮ ᱜᱤᱧ ᱫᱚᱦᱚ ᱟᱠᱟᱫ ᱛᱟᱦᱮᱸᱫ᱾ ᱟᱨ ᱜᱤᱫᱽᱨᱟᱹ ᱦᱟᱱ ᱚᱲᱟᱜ ᱠᱟᱱᱟ, ᱢᱟᱱᱮ ᱞᱩᱜᱽᱲᱤ ᱫᱚ ᱦᱟᱱᱛᱮ ᱱᱟᱛᱮᱜ ᱜᱮᱭᱟ ᱯᱩᱨᱟᱹ, ᱡᱟᱦᱟᱸ ᱛᱤᱱᱟᱹᱜ ᱮᱢ ᱥᱟᱢᱴᱟᱣ ᱨᱮᱦᱚᱸ ᱚᱱᱠᱟ ᱥᱟᱢᱴᱟᱣ ᱫᱚ ᱵᱟᱭ ᱛᱟᱦᱮᱱᱟ᱾ ᱛᱚ ᱵᱷᱟᱹᱵᱤᱭᱮᱫ ᱟᱹᱧ ᱠᱤᱪᱷᱤ ᱜᱟᱱ ᱞᱩᱜᱽᱲᱤ ᱠᱚᱫᱚᱧ ᱵᱟᱭ ᱪᱟᱵᱟ ᱠᱟᱜᱼᱟ, ᱟᱨ ᱵᱟᱦᱨᱮ ᱨᱮᱫᱚ ᱠᱚᱢ ᱫᱷᱟᱨᱟ ᱜᱤᱧ ᱫᱚᱦᱚᱭᱟ᱾ ᱟᱨ ᱵᱤᱴᱤ ᱡᱟᱦᱟᱸ ᱞᱮᱠᱟᱭ ᱚᱡᱽ ᱠᱟᱱᱟᱭ ᱥᱮ ᱜᱚᱴᱟ ᱥᱟᱨᱟ ᱜᱷᱟᱱᱮ ᱛᱟᱜᱟᱲ ᱱᱟᱪᱟᱲ ᱠᱟᱜ ᱠᱟᱱᱟᱭ᱾ ᱟᱨ ᱫᱤᱫᱤ ᱢᱤᱫ ᱦᱚᱲᱮ ᱞᱟᱹᱭ ᱞᱮᱫ ᱛᱟᱦᱮᱱ ᱠᱤ ᱟᱡᱤᱡ ᱵᱷᱩᱬᱤ ᱡᱟᱦᱟᱸᱭ, ᱩᱱᱤ ᱦᱟᱱᱦᱟᱨ ᱦᱚᱧᱦᱟᱨ ᱚᱲᱟᱜ ᱨᱮ ᱟᱹᱰᱤ ᱡᱳᱨ ᱠᱚ ᱨᱚᱧᱡᱚᱱᱮ ᱠᱟᱱᱟ, 7th month pregnant ᱢᱮᱱᱟᱭ ᱨᱮᱦᱚᱸ ᱩᱱᱤ ᱯᱟᱠᱟ ᱠᱟᱹᱢᱤ ᱠᱚ ᱵᱷᱮᱡᱟᱭᱮ ᱠᱟᱱᱟ ᱠᱚ᱾ ᱛᱚ ᱚᱱᱟ ᱨᱮᱱᱟᱜ ᱥᱚᱞᱩᱥᱚᱱ ᱢᱟ ᱵᱟᱭ ᱩᱰᱩᱠᱚᱜᱼᱟ, ᱪᱮᱫᱟᱜ ᱥᱮ ᱯᱷᱮᱢᱮᱞᱤ ᱢᱮᱢᱵᱚᱨ ᱜᱮ ᱡᱮᱛᱮ ᱵᱮᱲᱮ ᱢᱤᱫ ᱦᱚᱲ ᱱᱚᱝᱠᱟᱱ ᱚᱵᱚᱥᱛᱷᱟ ᱨᱮ ᱵᱟᱦᱨᱮ ᱠᱚ ᱵᱷᱮᱡᱟᱭᱮ ᱠᱟᱱᱟ ᱠᱚ, ᱩᱱᱠᱩ ᱪᱮᱫ ᱨᱟᱹᱜᱤ ᱟᱹᱲᱤᱥ, ᱪᱮᱫ ᱨᱚᱧᱡᱚᱱ ᱢᱮᱱᱟᱜ ᱛᱟᱠᱚᱣᱟ, ᱚᱱᱟ ᱢᱟ ᱵᱟᱵᱚ ᱵᱟᱲᱟᱭ ᱫᱟᱲᱮᱭᱟᱜᱼᱟ ᱵᱚᱱ᱾ ᱮᱱᱛᱮ ᱨᱮᱦᱚᱸ ᱡᱩᱫᱤ ᱢᱤᱫ ᱦᱚᱲ ᱤᱱᱥᱟᱱᱤᱭᱟᱛ ᱱᱟᱛᱮ, ᱢᱟᱱᱮ ᱚᱱᱠᱟᱱ ᱚᱵᱚᱥᱛᱷᱟ ᱨᱮᱫᱚ ᱚᱱᱠᱟ ᱠᱟᱹᱢᱤ ᱦᱚᱪᱚ ᱠᱟᱛᱷᱟ ᱵᱟᱝ ᱠᱟᱱᱟ᱾ ᱛᱚ ᱚᱱᱠᱟᱱ ᱦᱚᱲ ᱠᱚᱫᱚ ᱪᱮᱫ ᱤᱧ ᱢᱮᱛᱟ ᱠᱚᱣᱟ, ᱵᱩᱫᱽᱫᱷᱤ ᱵᱤᱵᱮᱠ ᱵᱟᱝ ᱛᱟᱦᱮᱱ ᱦᱚᱲ ᱠᱟᱱᱟ ᱠᱚ᱾ ᱟᱨ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱞ ᱠᱚ ᱧᱩᱨ ᱟᱠᱟᱱᱟ, ᱚᱱᱟ ᱠᱚᱜᱮᱧ ᱦᱟᱞᱟᱝ ᱥᱟᱢᱴᱟᱣ ᱠᱟᱜ ᱞᱟᱹᱜᱤᱫ᱾ ᱛᱚ ᱩᱱᱤ ᱵᱤᱴᱤ ᱜᱤᱫᱽᱨᱟᱹ ᱫᱚ ᱱᱚᱝᱠᱟᱱ ᱠᱷᱮᱛᱨᱚ ᱨᱮᱫᱚ ᱯᱩᱨᱟᱹ ᱥᱴᱨᱚᱝ ᱛᱟᱦᱮᱱ ᱫᱚᱨᱠᱟᱨ ᱠᱟᱱᱟ᱾ ᱟᱨ ᱵᱟᱫᱞᱟᱣ ᱫᱚ ᱛᱤᱥ ᱨᱮᱦᱚᱸ ᱦᱚᱲ ᱴᱷᱮᱱ ᱠᱷᱚᱱᱟᱜ ᱫᱚ ᱟᱞᱚᱢ ᱟᱥᱟᱜᱼᱟ ᱠᱤ ᱱᱩᱭ ᱦᱚᱲ ᱱᱤᱛᱚᱜ ᱵᱟᱭ ᱠᱩᱥᱤᱭᱟᱹᱧ ᱠᱟᱱᱟ, ᱛᱟᱭᱚᱢ ᱛᱮ ᱠᱩᱥᱤᱭᱟᱹᱧᱟᱭ ᱢᱮᱱᱛᱮ᱾ ᱵᱟᱫᱞᱟᱣ ᱫᱚ ᱱᱤᱡᱮ ᱛᱮᱜᱮ ᱱᱤᱡᱮᱨ ᱞᱟᱹᱜᱤᱫ ᱟᱹᱜᱩ ᱫᱚᱨᱠᱟᱨ ᱠᱟᱱᱟ᱾ ᱟᱨ ᱱᱩᱠᱩ ᱜᱤᱫᱽᱨᱟᱹ ᱡᱟᱦᱟᱸᱭ ᱧᱮᱞᱮᱫ ᱠᱚᱣᱟ ᱯᱮ, ᱱᱩᱠᱩ ᱫᱚ ᱵᱤᱴᱤ ᱠᱚ ᱵᱩᱞᱟᱹᱣ ᱵᱟᱲᱟᱭᱤᱧᱟ᱾ ᱛᱚ ᱤᱨᱤᱞᱤᱧ ᱠᱩᱲᱤ ᱠᱟᱱᱟᱭ, ᱱᱩᱭ ᱦᱚᱸ ᱠᱟᱹᱡ ᱩᱞᱤᱧ ᱮᱢᱟ ᱫᱮᱭᱟ, ᱦᱟᱞᱟᱝ ᱟᱹᱜᱩ ᱟᱠᱟᱫ ᱛᱟᱦᱮᱱᱤᱧ᱾ ᱟᱨ ᱱᱩᱭ ᱧᱮᱞᱮ ᱯᱮ, ᱵᱤᱴᱤ ᱱᱚᱛᱮ ᱨᱮ ᱜᱤᱛᱤᱡ ᱠᱟᱱᱟᱭ ᱠᱷᱮᱞ ᱠᱷᱮᱞ ᱛᱩᱞᱩᱡ ᱜᱮ, ᱱᱚᱝᱠᱟ ᱜᱮ᱾ ᱟᱫᱚ ᱠᱷᱮᱞ ᱛᱩᱞᱩᱡ ᱜᱮ ᱡᱟᱹᱯᱤᱫ ᱠᱮᱫ᱾ ᱱᱩᱭ ᱜᱤᱫᱽᱨᱟᱹ ᱡᱟᱦᱟᱸ ᱨᱮᱜᱮ ᱡᱟᱹᱯᱤᱫᱟᱭ, ᱤᱧ ᱦᱚᱸ ᱯᱟᱞᱮᱱ ᱜᱤᱫᱽᱨᱟᱹ ᱨᱮ ᱚᱱᱠᱟ ᱜᱤᱧ ᱡᱟᱹᱯᱤᱫ ᱛᱟᱦᱮᱱ᱾ ᱟᱨ ᱡᱟᱦᱟᱸ ᱵᱟᱫᱞᱟᱣ ᱠᱟᱛᱷᱟᱧ ᱢᱮᱛᱟᱭ ᱠᱟᱱ ᱛᱟᱦᱮᱱ ᱩᱱᱤ ᱵᱤᱴᱤ, ᱚᱱᱟ ᱫᱚ ᱱᱤᱡᱮᱨ ᱢᱚᱱᱮ ᱥᱴᱨᱚᱝ ᱢᱮ, ᱟᱨ ᱟᱢᱟᱜ ᱪᱮᱫ ᱯᱨᱚᱵᱞᱮᱢ, ᱪᱮᱫ ᱠᱷᱟᱹᱛᱤᱨ ᱟᱢ ᱵᱟᱢ ᱫᱟᱲᱮᱭᱟᱜ ᱠᱟᱱᱟ, ᱢᱟᱱᱮ ᱚᱱᱟ ᱚᱲᱟᱜ ᱨᱮ ᱛᱟᱦᱮᱱ ᱵᱟᱫᱽᱫᱷᱚᱜ ᱠᱟᱱᱟ, ᱟᱨ ᱵᱟᱝᱠᱷᱟᱱ ᱚᱱᱠᱟᱱ ᱚᱲᱟᱜ ᱫᱚ ᱵᱟᱹᱜᱤ ᱠᱟᱛᱷᱟ ᱠᱟᱱᱟ᱾ ᱛᱚ ᱱᱚᱣᱟ ᱨᱮᱱᱟᱜ ᱥᱚᱞᱩᱥᱚᱱ ᱵᱷᱤᱰᱤᱭᱳ ᱞᱮᱠᱟᱛᱮ ᱢᱤᱫ ᱵᱟᱨ ᱯᱚᱭᱮᱱᱴ, ᱢᱟᱱᱮ ᱪᱮᱫ ᱪᱤᱠᱟᱹ ᱫᱚᱨᱠᱟᱨ, ᱚᱱᱠᱟᱱᱟᱜ ᱵᱷᱤᱰᱤᱭᱳ ᱢᱟ ᱱᱟᱦᱟᱜ ᱤᱧ ᱟᱹᱜᱩᱭᱟ, ᱠᱟᱹᱡ ᱵᱮᱥ ᱞᱮᱜᱮᱧ ᱵᱮᱥ ᱞᱮᱱ ᱜᱮ᱾ ᱟᱨ ᱱᱚᱛᱮ ᱨᱮ ᱵᱤᱴᱤ ᱫᱚ ᱟᱭᱤᱥᱠᱨᱤᱢ ᱵᱟᱞᱟᱭ ᱛᱟᱺᱜᱤ ᱠᱟᱫᱮ ᱛᱟᱦᱮᱱ, ᱩᱱᱤᱜᱮ ᱵᱚᱲᱦᱮᱭᱟ ᱛᱮᱞᱤᱧ ᱟᱹᱜᱩᱭᱮ ᱠᱟᱱᱟ ᱚᱲᱟᱜ ᱥᱮᱱ, ᱟᱫᱚ ᱩᱱᱤ ᱵᱟᱭ ᱦᱤᱡᱩᱜ, ᱵᱟᱭ ᱨᱮᱵᱮᱱ ᱠᱟᱱᱟᱭ᱾ ᱛᱚ ᱪᱮᱫ ᱮᱢ ᱪᱤᱠᱟᱹᱭᱟ, ᱜᱤᱫᱽᱨᱟᱹ ᱦᱚᱲ ᱨᱟᱜᱮᱜᱼᱟᱭ᱾ ᱚᱱᱮ ᱦᱩᱸ ᱦᱩᱸ ᱜᱚᱜ ᱠᱟᱱᱟ, ᱦᱤᱡᱩᱜ ᱢᱮ᱾ ᱵᱟᱝᱟ ᱛᱚ, ᱟᱭᱤᱥᱠᱨᱤᱢ ᱵᱟᱞᱟ ᱱᱚᱰᱮ ᱵᱟᱹᱧ ᱛᱤᱸᱜᱩ ᱦᱚᱪᱚ ᱟᱠᱚᱣᱟ᱾ ᱦᱤᱡᱩᱜ ᱢᱮ, ᱯᱩᱥᱤ ᱡᱚᱢ ᱢᱮ, ᱟᱹᱰᱤ ᱵᱮᱥ ᱩᱛᱩ ᱟᱠᱟᱫ ᱟᱹᱧ, ᱦᱤᱡᱩᱜ ᱢᱮ᱾ ᱵᱟᱠᱚ ᱨᱟᱜᱟ, ᱟᱭᱤᱥᱠᱨᱤᱢ ᱠᱷᱚᱱ ᱦᱚᱸ ᱥᱤᱵᱤᱞᱟ, ᱱᱟᱜᱼᱟᱭ ᱧᱮᱞ ᱢᱮ᱾ ᱮ ᱱᱟ, ᱩᱱᱟᱹᱜ ᱪᱤᱵᱤᱞ ᱪᱤᱵᱤᱞ ᱩᱛᱩ ᱟᱨ ᱵᱟᱝ ᱠᱩᱥᱤᱭᱟᱜ ᱠᱟᱱᱟᱭ ᱵᱤᱴᱤ ᱫᱚ᱾ ᱤᱧ ᱮᱠᱞᱟ ᱛᱮ ᱡᱚᱢ ᱪᱟᱵᱟᱭᱟᱹᱧ᱾ ᱡᱚᱢᱟᱢ? ᱵᱤᱴᱤ ᱫᱚ ᱩᱞ ᱥᱟᱞᱟᱜ ᱜᱮ ᱫᱟᱠᱟ ᱡᱚᱢᱟᱭ ᱵᱟᱭᱳ᱾ ᱟᱡ ᱫᱚ ᱩᱞ ᱛᱟᱭ ᱫᱚᱨᱠᱟᱨ, ᱫᱟᱠᱟ ᱡᱚᱢ ᱠᱷᱟᱱ ᱫᱚ ᱩᱞ᱾ ᱫᱟᱠᱟ ᱦᱚᱸ ᱡᱚᱢ ᱢᱮ᱾